ᱪᱤᱠᱤ ᱢᱟᱵᱚᱱ ᱪᱮᱫ ᱠᱮᱫ ᱜᱮ, ᱚ ᱠᱷᱚᱱ ᱚᱦᱚᱫ ᱫᱷᱟᱹᱵᱤᱡ ᱡᱷᱚᱛᱚ ᱛᱮᱜᱮ ᱵᱚᱱ, ᱱᱤᱛᱚᱜ ᱫᱚ ᱯᱩᱨᱟᱹ ᱠᱚᱢᱯᱞᱤᱴ ᱦᱩᱭ ᱠᱟᱱᱟ, ᱯᱩᱨᱟᱹ ᱠᱚᱢᱯᱤᱴᱮᱱᱴ ᱦᱩᱭ ᱠᱟᱱᱟ ᱵᱚᱱ᱾ ᱱᱤᱛᱚᱜ ᱫᱚ ᱱᱮᱠᱥᱴ ᱞᱮᱥᱚᱱ ᱵᱚᱱ ᱮᱦᱚᱵᱟ᱾ ᱱᱮᱠᱥᱴ ᱞᱮᱥᱚᱱ ᱫᱚ ᱪᱮᱫ ᱠᱟᱱᱟ? ᱱᱟᱢᱵᱟᱨᱥ ᱤᱫᱤ ᱠᱟᱛᱮ ᱵᱚᱱ ᱠᱚᱨᱟᱣᱟ᱾ ᱪᱮᱫᱟᱜ ᱥᱮ ᱫᱤᱱᱟᱹᱢᱟᱜ ᱫᱚᱨᱠᱟᱨ ᱨᱮ ᱱᱚᱣᱟ ᱫᱚ ᱞᱟᱜᱟᱜ ᱠᱟᱱ ᱜᱮᱭᱟ, ᱚᱞ ᱵᱮᱞ ᱨᱮᱫᱚ ᱡᱷᱚᱛᱚ ᱠᱤᱪᱷᱩ ᱨᱮᱜᱮ ᱞᱟᱜᱟᱜ ᱠᱟᱱ ᱜᱮᱭᱟ᱾ ᱛᱟᱦᱞᱮ ᱮᱱᱠᱷᱟᱱ ᱢᱟ ᱚᱱᱟ ᱫᱚ ᱪᱮᱫ ᱫᱚᱨᱠᱟᱨ ᱜᱮ ᱛᱟᱵᱚᱱ, ᱚᱠᱟᱴᱟᱜ ᱫᱚ ᱚᱠᱟ ᱱᱟᱢᱵᱟᱨᱥ ᱠᱟᱱᱟ ᱵᱟᱝ ᱠᱟᱱᱟ, ᱚᱱᱟᱜᱮ᱾ ᱛᱟᱦᱞᱮ ᱛᱮᱦᱮᱧᱟᱜ ᱪᱮᱯᱴᱟᱨ ᱫᱚ ᱦᱩᱭᱩᱜ ᱠᱟᱱᱟ ᱢᱮᱛᱷᱟᱢᱮᱴᱤᱠᱥ, ᱴᱷᱤᱠ ᱦᱮᱱᱟᱜᱼᱟ? ᱢᱮᱛᱷᱟᱢᱮᱴᱤᱠᱥ ᱫᱚ ᱟᱵᱚ ᱥᱟᱱᱛᱟᱞᱤ ᱛᱮᱠᱚ ᱢᱮᱱᱮᱜᱼᱟ ᱮᱞᱠᱷᱟ᱾ ᱮᱞᱠᱷᱟ ᱵᱚᱱ ᱪᱮᱫᱟ ᱛᱮᱦᱮᱧ ᱫᱚ ᱛᱟᱦᱞᱮ᱾ ᱛᱚ ᱮᱞᱠᱷᱟ ᱢᱟ ᱴᱳᱴᱟᱞ ᱪᱮᱯᱴᱟᱨ ᱵᱟ ᱥᱟᱵᱡᱮᱠᱴ ᱨᱮᱱᱟᱜ ᱧᱩᱛᱩᱢ ᱦᱩᱭᱱᱟ ᱮᱞᱠᱷᱟ᱾ ᱛᱚ ᱮᱞᱠᱷᱟ ᱨᱮᱱᱟᱜ ᱛᱮᱦᱮᱧ ᱫᱚ ᱪᱮᱫ ᱵᱚᱱ ᱪᱮᱫᱟ? ᱮᱞᱠᱷᱟ ᱨᱮᱱᱟᱜ ᱛᱮᱦᱮᱧ ᱫᱚ ᱮᱞ ᱵᱚᱱ ᱪᱮᱫᱟ᱾ ᱮᱞ ᱢᱮᱱᱫᱚ ᱮᱞ, ᱮ ᱟᱨ ᱚᱞ, ᱮᱞ᱾ ᱮᱞ ᱢᱮᱱᱫᱚ ᱦᱩᱭᱩᱜ ᱠᱟᱱᱟ ᱱᱟᱢᱵᱟᱨᱥ᱾ ᱛᱟᱦᱞᱮ ᱛᱮᱦᱮᱧ ᱫᱚ ᱱᱟᱢᱵᱟᱨᱥ ᱠᱚᱵᱚᱱ ᱪᱮᱫ ᱞᱮᱜᱮ, ᱚᱠᱟ ᱠᱚ ᱱᱟᱢᱵᱟᱨᱥ ᱪᱮᱫ ᱞᱮᱠᱟ ᱠᱚ ᱚᱞᱟ, ᱚᱱᱟ ᱨᱮᱱᱟᱜ ᱜᱮ ᱢᱤᱫᱴᱟᱝ ᱠᱞᱟᱥ ᱠᱟᱱᱟ᱾ ᱦᱚᱸ, ᱱᱚᱰᱮ ᱧᱮᱞ ᱯᱮ, ᱱᱚᱣᱟ ᱫᱚ ᱦᱩᱭᱩᱜ ᱠᱟᱱᱟ ᱢᱤᱫ᱾ ᱱᱚᱛᱮ, ᱱᱚᱛᱮ, ᱱᱚᱣᱟ ᱢᱤᱫ᱾ ᱟᱢ, ᱤ, ᱩᱫ, ᱢᱤᱫ᱾ ᱤᱝᱞᱤᱥ ᱞᱟᱹᱜᱤᱫ ᱠᱷᱟᱡ ᱚᱞ ᱟᱠᱟᱫ ᱟᱹᱧ, ᱯᱟᱲᱦᱟᱣ ᱛᱮ ᱥᱩᱵᱤᱫᱷᱟᱜᱼᱟ᱾ ᱠᱤᱱᱛᱩ ᱰᱟᱭᱨᱮᱠᱴᱞᱤ ᱥᱩᱫᱷᱩ ᱤᱝᱞᱤᱥ ᱨᱮᱫᱚ ᱟᱞᱚᱯᱮ ᱠᱚᱱᱥᱮᱱᱴᱨᱮᱴᱟ, ᱢᱮᱱ ᱠᱚᱱᱥᱮᱱᱴᱨᱮᱴ ᱫᱚ ᱱᱚᱣᱟ ᱯᱟᱥᱴᱟ ᱜᱮ ᱮᱢ ᱛᱟᱵᱚᱱ ᱯᱮ᱾ ᱪᱮᱫᱟᱜ ᱥᱮ ᱥᱯᱮᱞᱤᱝ ᱦᱚᱸ ᱫᱚᱨᱠᱟᱨᱚᱜ ᱠᱟᱱᱟ, ᱵᱟᱝᱠᱷᱟᱱ ᱰᱤ ᱵᱚᱱ ᱯᱟᱲᱦᱟᱣᱟ, ᱰᱤ ᱫᱚ ᱚᱠᱚᱭ ᱰ ᱜᱮ ᱚᱞᱟᱭ, ᱢᱤᱰ ᱚᱱᱠᱟᱭ ᱯᱨᱚᱱᱟᱣᱩᱱᱥ ᱫᱟᱲᱮᱭᱟᱜᱼᱟ᱾ ᱤᱱᱟᱹ ᱠᱷᱟᱹᱛᱤᱨ ᱰ ᱫᱚ ᱪᱮᱫ ᱠᱟᱱᱟ? ᱩᱫ ᱠᱟᱱᱟ᱾ ᱚᱱᱟ, ᱥᱚᱨᱤ, ᱰᱤ ᱫᱚ ᱩᱫ ᱠᱟᱱᱟ᱾ ᱚᱱᱟ ᱨᱮᱱᱟᱜ ᱢᱟᱱᱮ ᱚᱱᱟ ᱦᱚᱸ ᱡᱟᱥᱴ ᱡᱮᱢᱚᱱ ᱵᱚᱱ ᱵᱟᱰᱟᱭ ᱢᱟ, ᱤᱱᱟᱹ ᱠᱷᱟᱹᱛᱤᱨ ᱱᱚᱣᱟ ᱨᱮᱰ ᱛᱮ ᱡᱟᱦᱟᱸ ᱡᱟᱦᱟᱸ ᱚᱞ ᱠᱟᱱᱟ ᱚᱱᱟ ᱪᱮᱛᱟᱱ ᱨᱮ ᱠᱟᱹᱴᱤᱡ ᱵᱮᱥᱤ ᱠᱟᱛᱮ ᱵᱚᱱ ᱠᱚᱱᱥᱮᱱᱴᱨᱮᱴ ᱢᱟ᱾ ᱛᱟᱦᱞᱮ ᱮᱱᱠᱷᱟᱱ ᱢᱤᱫ ᱦᱩᱭᱱᱟ, ᱢᱤᱫ ᱢᱟᱱᱮ ᱣᱟᱱ᱾ ᱵᱟᱨ, ᱵᱟᱨ ᱫᱚ ᱪᱮᱫᱠᱟ ᱚᱞᱚᱜ ᱠᱟᱱᱟ? ᱱᱚᱰᱮ ᱨᱟᱣᱩᱱᱰ, ᱱᱚᱛᱮ ᱠᱟᱛᱮ ᱱᱚᱰᱮ᱾ ᱳᱠᱮ, ᱴᱩ ᱫᱚ ᱱᱚᱝᱠᱟ ᱠᱚ ᱚᱞᱮᱜᱼᱟ, ᱟᱨ ᱱᱚᱣᱟ ᱫᱚ ᱱᱚᱛᱮ ᱪᱟᱞᱟᱜ ᱠᱟᱱᱟ ᱣᱤᱛᱷ ᱱᱚᱰᱮ ᱢᱤᱫᱴᱟᱝ ᱨᱟᱣᱩᱱᱰ ᱯᱷᱚᱨᱢ᱾ ᱵᱟᱨ, ᱴᱷᱤᱠ ᱜᱮᱭᱟ, ᱵᱟᱨ, ᱵᱟᱨ᱾ ᱱᱚᱣᱟ ᱟ ᱵᱩᱡᱷᱟᱹᱣ ᱦᱚᱪᱚ ᱞᱟᱹᱜᱤᱫ ᱵᱟᱨᱭᱟ ᱮᱧ ᱚᱞ ᱟᱠᱟᱫᱼᱟ, ᱵᱟᱨ᱾ ᱵ, ᱚ, ᱟ, ᱤᱨ, ᱵᱟᱨ ᱢᱤᱱᱥ ᱴᱩ᱾ ᱱᱮᱠᱥᱴ ᱦᱩᱭᱩᱜ ᱠᱟᱱᱟ ᱯᱮ᱾ ᱯᱮ ᱫᱚ ᱪᱮᱫᱠᱟ ᱠᱟᱛᱮ ᱵᱚᱱ ᱚᱞᱟ? ᱱᱚᱰᱮ ᱠᱷᱚᱱ ᱮᱦᱚᱵ ᱠᱟᱛᱮ ᱱᱚᱰᱮ ᱨᱟᱣᱩᱱᱰ ᱮᱱᱰ ᱱᱚᱰᱮ ᱜᱳᱞ, ᱱᱚᱝᱠᱟ ᱱᱚᱰᱮ ᱠᱟᱛᱮ ᱱᱚᱛᱮ᱾ ᱯᱮ, ᱯᱮ᱾ ᱳᱠᱮ, ᱛᱷᱨᱤ, ᱯᱮ ᱢᱤᱱᱥ ᱛᱷᱨᱤ᱾ ᱫᱮᱱ ᱯᱩᱱ, ᱱᱚᱰᱮ ᱠᱷᱚᱱ ᱱᱚᱰᱮ ᱢᱤᱫᱴᱟᱝ ᱯᱩᱨᱟᱹ ᱴᱟᱪ, ᱠᱤᱱᱛᱩ ᱱᱚᱰᱮ ᱢᱤᱫᱴᱟᱝ ᱱᱚᱝᱠᱟ ᱜᱳᱞ ᱵᱷᱟᱵᱽ ᱫᱚ ᱵᱟᱝ ᱦᱩᱭᱩᱜᱼᱟ᱾ ᱱᱚᱰᱮ ᱪᱟᱞᱟᱣ ᱠᱟᱛᱮ ᱠᱟᱹᱴᱤᱡ ᱰᱤᱯᱛᱷ ᱠᱟᱛᱮ ᱱᱚᱛᱮ ᱠᱟᱛᱮ ᱴᱟᱪ, ᱱᱚᱣᱟ ᱫᱚ ᱦᱩᱭᱱᱟ ᱯᱩᱱ᱾ ᱱᱚᱰᱮ ᱠᱟᱛᱮ ᱱᱚᱝᱠᱟ ᱫᱚ ᱵᱟᱝ, ᱳᱠᱮ, ᱜᱳᱞ ᱥᱟᱺᱦᱤᱡ ᱫᱚ ᱵᱟᱝ, ᱱᱚᱛᱮ ᱠᱟᱛᱮ ᱰᱟᱣᱩᱱ ᱠᱟᱛᱮ ᱱᱚᱛᱮ ᱠᱟᱹᱴᱤᱡ ᱴᱟᱪ ᱦᱩᱭᱩᱜᱼᱟ᱾ ᱱᱚᱣᱟ ᱫᱚ ᱦᱩᱭᱱᱟ ᱯᱩᱱ, FON, ᱯᱩᱱ᱾ ᱟᱫᱚ ᱨᱤᱡᱚᱱᱟᱞ ᱵᱮᱥᱤᱥ ᱛᱮ ᱠᱤᱪᱷᱩ ᱠᱤᱪᱷᱩ ᱡᱮᱢᱚᱱᱤᱧ ᱞᱟᱹᱭᱫᱟ, ᱯᱨᱚᱱᱟᱣᱩᱱᱥ ᱫᱚ ᱚᱠᱚᱭ O ᱫᱚ ᱩ ᱠᱚ ᱯᱨᱚᱱᱟᱣᱩᱱᱥ ᱮᱜᱼᱟ, ᱛᱚ ᱡᱟᱦᱟᱸ ᱡᱟᱦᱟᱸ ᱚᱠᱟ ᱠᱚᱨᱮ ᱫᱚ ᱱᱚᱣᱟ ᱫᱚ ᱱᱚᱝᱠᱟ ᱦᱚᱸᱠᱚ ᱞᱟᱹᱭᱮᱫ ᱜᱮᱭᱟ, ᱯᱩᱱ᱾ ᱛᱚ ᱯᱩᱱ, ᱯᱩᱱ ᱚᱞ ᱤᱭᱟᱹ ᱜᱮ, ᱯᱩᱱ᱾ ᱤᱧ ᱫᱚ ᱱᱚᱛᱮ ᱵᱮᱝᱜᱚᱞ ᱯᱟᱥᱴᱟ ᱫᱚ O ᱠᱚ ᱯᱨᱚᱱᱟᱣᱩᱱᱥᱟ, ᱚᱱᱟ ᱠᱷᱟᱹᱛᱤᱨ ᱯᱩᱱᱤᱧ ᱚᱞᱮᱜᱼᱟ, ᱯᱩᱱ, ᱯᱷᱳᱨ᱾ ᱱᱮᱠᱥᱴ ᱦᱩᱭᱩᱜ ᱠᱟᱱᱟ ᱢᱚᱬᱮ᱾ ᱱᱚᱰᱮ ᱫᱚ ᱩᱲ ᱢᱮᱱᱟᱜᱼᱟ, ᱠᱟᱹᱴᱤᱡ ᱱᱳᱡᱽ ᱯᱨᱚᱱᱟᱣᱩᱱᱥ ᱢᱮᱱᱟᱜᱼᱟ, ᱢᱚᱬᱮ, ᱲᱮ, ᱴᱷᱤᱠ ᱜᱮᱭᱟ? ᱛᱟᱦᱞᱮ ᱱᱚᱣᱟ ᱫᱚ ᱱᱚᱛᱮ ᱠᱟᱛᱮ ᱱᱚᱰᱮ ᱱᱚᱣᱟ ᱯᱟᱥᱴᱟ ᱢᱚᱬᱮ ᱦᱩᱭᱱᱟ᱾ ᱚᱜ ᱨᱮᱫᱚ ᱱᱚᱝᱠᱟ ᱠᱟᱛᱮ ᱱᱚᱝᱠᱟᱜ ᱠᱟᱱᱟ, ᱚᱱᱟ ᱫᱚ ᱚᱜ ᱠᱟᱱᱟ, ᱱᱚᱣᱟ ᱫᱚ ᱱᱚᱝᱠᱟ ᱫᱚ ᱵᱟᱝ, ᱱᱚᱛᱮ ᱠᱷᱚᱱ ᱪᱟᱞᱟᱣ ᱠᱟᱛᱮ ᱪᱮᱛᱟᱱ ᱥᱮᱫ ᱢᱚᱬᱮ᱾ ᱛᱟᱦᱞᱮ ᱢᱤᱫ, ᱵᱟᱨ, ᱯᱮ, ᱯᱩᱱ, ᱢᱚᱬᱮ᱾ ᱱᱮᱠᱥᱴ, ᱛᱩᱨᱩᱭ᱾ ᱛᱩᱨᱩᱭ ᱫᱚ ᱪᱮᱫᱠᱟ ᱚᱞᱚᱜ ᱠᱟᱱᱟ? ᱱᱚᱰᱮ ᱨᱟᱣᱩᱱᱰ ᱠᱟᱛᱮ ᱱᱚᱛᱮ ᱩᱞᱴᱟ ᱱᱟᱭᱤᱱ, ᱵᱟᱴ ᱣᱤᱛᱷ ᱮ ᱢᱤᱫᱴᱟᱝ ᱥᱞᱮᱥ ᱞᱮᱠᱟ ᱢᱤᱫᱴᱟᱝ ᱪᱮᱛᱟᱱ ᱥᱮᱱ ᱣᱤᱝᱥ ᱢᱮᱱᱟᱜᱼᱟ ᱢᱤᱫᱴᱟᱝ᱾ ᱛᱚ ᱱᱚᱣᱟ ᱫᱚ ᱦᱩᱭᱱᱟ ᱛᱩᱨᱩᱭ᱾ ᱛᱩᱨᱩᱭ ᱥᱯᱮᱞᱤᱝ ᱫᱚ ᱧᱮᱞ ᱯᱮ, ᱛᱩᱨᱩᱭ, ᱛᱩᱨᱩᱭ, ᱛᱩᱨᱩᱭ ᱢᱤᱱᱥ ᱥᱤᱠᱥ᱾ ᱤᱱᱟᱹ ᱛᱟᱭᱚᱢ ᱫᱚ ᱦᱩᱭᱩᱜ ᱠᱟᱱᱟ ᱮᱭᱟᱭ᱾ ᱮᱭᱟᱭ ᱢᱤᱱᱥ ᱫᱚ ᱥᱮᱵᱷᱮᱱ᱾ ᱮᱭᱟᱭ, ᱮᱭᱟᱭ, ᱥᱮᱵᱷᱮᱱ᱾ ᱮᱭᱟᱭ ᱫᱚ ᱪᱮᱫᱠᱟ ᱚᱞᱚᱜ ᱠᱟᱱᱟ? ᱱᱚᱰᱮ ᱢᱤᱫᱴᱟᱝ ᱚᱱᱠᱟ ᱠᱟᱛᱮ ᱴᱩᱞ ᱤᱫᱤ ᱤᱫᱤ ᱠᱟᱛᱮ ᱡᱟᱥᱴ ᱰᱟᱣᱩᱱ᱾ ᱳᱠᱮ, ᱱᱚᱰᱮ ᱱᱚᱝᱠᱟ ᱨᱟᱣᱩᱱᱰ ᱮᱱᱰ ᱱᱚᱛᱮ ᱮᱭᱟᱭ, ᱥᱮᱵᱷᱮᱱ᱾ ᱤᱱᱟᱹ ᱛᱟᱭᱚᱢ ᱫᱚ ᱦᱩᱭᱩᱜ ᱠᱟᱱᱟ ᱤᱨᱟᱹᱞ, ᱨᱟᱹᱞ, ᱜᱟᱹᱦᱞᱟᱹ ᱢᱮᱱᱟᱜᱼᱟ᱾ ᱯᱞᱤᱡᱽ ᱱᱚᱰᱮ ᱢᱟᱱᱮ ᱱᱳᱴᱤᱥ ᱯᱮ, ᱜᱟᱹᱦᱞᱟᱹ ᱢᱮᱱᱟᱜᱼᱟ, ᱛᱚ ᱟᱹ ᱨᱮᱱᱟᱜ ᱥᱟᱣᱩᱱᱰ ᱦᱩᱭᱩᱜᱼᱟ, ᱤᱨᱟᱞ ᱫᱚ ᱵᱟᱝ, ᱤᱨᱟᱹᱞ, ᱤᱨᱟᱹᱞ᱾ ᱳᱠᱮ, ᱤᱨᱟᱹᱞ ᱫᱚ ᱦᱩᱭᱩᱜ ᱠᱟᱱᱟ ᱮᱭᱤᱴ᱾ ᱚᱞ ᱫᱚ ᱪᱮᱫᱠᱟ ᱵᱚᱱ ᱚᱞᱟ? ᱱᱚᱰᱮ ᱱᱚᱝᱠᱟ ᱢᱤᱫᱴᱟᱝ ᱤᱱᱯᱷᱤᱱᱟᱭᱤᱴ ᱥᱟᱭᱤᱱ ᱞᱮᱠᱟ, ᱵᱟᱴ ᱱᱚᱛᱮ ᱢᱤᱫᱴᱟᱝ ᱪᱟᱞᱟᱜᱼᱟ, ᱤᱨᱟᱹᱞ᱾ ᱳᱠᱮ, ᱱᱚᱣᱟ ᱫᱚ ᱦᱩᱭᱱᱟ ᱤᱨᱟᱹᱞ᱾ ᱱᱮᱠᱥᱴ ᱫᱚ ᱦᱩᱭᱩᱜ ᱠᱟᱱᱟ ᱟᱨᱮ, ᱟᱨᱮᱞ ᱫᱚ ᱵᱟᱝ, ᱟᱨᱮ᱾ ᱳᱠᱮ, ᱟᱨᱮ, ᱱᱟᱭᱤᱱ, ᱟᱨᱮ᱾ ᱟᱨᱮ ᱫᱚ ᱪᱮᱫᱠᱟ ᱦᱩᱭᱩᱜ ᱠᱟᱱᱟ? ᱱᱚᱰᱮ ᱫᱚ ᱱᱚᱝᱠᱟ ᱰᱤᱯ ᱠᱟᱛᱮ ᱴᱟᱪ ᱛᱟᱦᱮᱸ ᱠᱟᱱᱟ, ᱱᱚᱣᱟ ᱫᱚ ᱴᱟᱪ ᱫᱚ ᱵᱟᱝ, ᱱᱚᱝᱠᱟ ᱜᱳᱞ ᱠᱟᱛᱮ ᱱᱚᱰᱮ ᱜᱮ ᱩᱞᱴᱟ ᱜᱩᱴᱞᱤ᱾ ᱯᱩᱨᱟᱹ 6 ᱫᱷᱟᱹᱵᱤᱡ ᱫᱚ ᱵᱟᱝ, ᱤᱝᱞᱤᱥ ᱛᱮ ᱡᱮᱢᱚᱱ 6 ᱠᱚ ᱚᱞᱟ, ᱱᱚᱰᱮ ᱫᱷᱟᱹᱵᱤᱡ 6 ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱚᱱᱟ ᱟᱹᱰᱤ ᱞᱟᱦᱟ ᱨᱮᱜᱮ ᱱᱚᱰᱮ ᱠᱟᱛᱮ 6 ᱚᱱᱠᱟ ᱠᱟᱛᱮ ᱜᱮ ᱡᱟᱥᱴ ᱱᱚᱣᱟ ᱯᱟᱥᱴᱟ ᱨᱮ, that is ᱫᱟ ᱟᱨᱮ᱾ ᱴᱷᱤᱠ ᱜᱮᱭᱟ, ᱟᱨᱮ ᱦᱩᱭᱱᱟ᱾ ᱟᱨ ᱢᱩᱪᱟᱹᱫ ᱩᱛᱟᱹᱨ ᱨᱮ ᱱᱚᱣᱟ ᱫᱚ ᱦᱩᱭᱩᱜ ᱠᱟᱱᱟ 10, 10, ᱢᱟᱱᱮ 1 ᱮᱱᱰ 0, ᱧᱩᱛᱩᱢ ᱫᱚ ᱦᱩᱭᱩᱜ ᱠᱟᱱᱟ 10᱾ ᱳᱠᱮ, 10᱾ 1 ᱢᱟᱯᱮ ᱥᱮᱬᱟ ᱠᱮᱜᱼᱟ, ᱱᱚᱝᱠᱟ, ᱱᱚᱝᱠᱟ, ᱱᱚᱛᱮ, ᱟᱨ ᱚᱱᱟ ᱥᱟᱶᱛᱮ ᱱᱚᱣᱟ᱾ ᱟᱨ ᱥᱚᱵ ᱡᱟᱦᱟᱸᱧ ᱦᱤᱲᱤᱧ ᱟᱠᱟᱫᱼᱟ ᱞᱟᱹᱭ, ᱚᱱᱟ ᱫᱚ ᱦᱩᱭᱩᱜ ᱠᱟᱱᱟ ᱱᱚᱣᱟ 0᱾ ᱤᱝᱞᱤᱥ ᱛᱮ ᱡᱟᱦᱟᱸ 0, ᱟᱵᱚ ᱥᱟᱱᱛᱟᱲ ᱛᱮ ᱚᱱᱟ ᱫᱚ ᱦᱩᱭᱩᱜ ᱠᱟᱱᱟ ᱥᱩᱱ᱾ ᱳᱠᱮ, ᱥᱩᱱ᱾ ᱥᱟᱱ ᱫᱚ ᱵᱟᱝ, ᱥᱩᱱ᱾ ᱥᱩᱱ᱾ ᱱᱚᱣᱟ ᱫᱚ ᱦᱩᱭᱩᱜ ᱠᱟᱱᱟ ᱥᱩᱱ᱾ ᱛᱚ ᱥᱩᱱ ᱪᱷᱟᱲᱟ ᱛᱚ ᱮᱞᱠᱷᱟ ᱮᱞ ᱜᱟᱱ ᱜᱮ ᱵᱟᱭ ᱜᱟᱱᱚᱜᱼᱟ᱾ ᱤᱱᱟᱹ ᱠᱷᱟᱹᱛᱤᱨ ᱱᱚᱣᱟ ᱦᱚᱸ ᱤᱢᱯᱚᱨᱴᱮᱱᱴ ᱛᱟᱦᱮᱸ ᱠᱟᱱ ᱜᱮᱭᱟ᱾ ᱪᱚᱞᱚ, 1 ᱠᱷᱚᱱ 10 ᱢᱟᱵᱚᱱ ᱪᱮᱫ ᱠᱮᱜᱼᱟ, 1 ᱠᱷᱚᱱ ᱢᱟ ᱫᱚ ᱵᱟᱝ, ᱢᱟᱱᱮ 0 ᱠᱷᱚᱱ 10 ᱢᱟ ᱪᱮᱫ ᱠᱮᱜᱼᱟ ᱵᱚᱱ᱾ ᱱᱤᱛᱚᱜ ᱫᱚ 11 ᱠᱷᱚᱱ 20 ᱫᱷᱟᱹᱵᱤᱡ ᱵᱚᱱ ᱪᱮᱫ ᱞᱮᱜᱮ, ᱟᱫᱚ ᱚᱱᱛᱮ ᱫᱚ ᱠᱚᱱᱴᱤᱱᱤᱭᱩ ᱢᱟᱱᱮ ᱞᱮᱛᱟᱲ ᱤᱫᱤᱭᱟᱵᱚᱱ, ᱴᱷᱤᱠ ᱜᱮᱭᱟ? ᱛᱟᱦᱞᱮ ᱱᱮᱠᱥᱴ ᱡᱟᱦᱟᱸ ᱦᱩᱭᱩᱜ ᱠᱟᱱᱟ, ᱪᱮᱫ ᱞᱮᱜᱮ ᱵᱚᱱ᱾